ᱛᱤᱱᱟᱹᱜ ᱜᱟᱱ ᱟᱹᱠᱤᱞ ᱢᱟᱱ ᱦᱚᱲ ᱠᱚ ᱢᱮᱱ ᱦᱚᱴᱚ ᱞᱟᱜᱼᱟ, ᱟᱹᱫᱤᱵᱟᱹᱥᱤ ᱡᱩᱫᱤ ᱟᱢ ᱜᱚᱡ ᱥᱟᱱᱟᱢᱟ, ᱱᱩᱠᱩ ᱞᱟᱹᱜᱤᱫ ᱫᱚ ᱠᱟᱸᱰᱟ ᱠᱟᱹᱯᱤ ᱨᱮᱱᱟᱜ ᱠᱳᱭ ᱡᱚᱨᱩᱨᱚᱛ ᱵᱟᱹᱱᱩᱜᱼᱟ᱾ ᱱᱩᱠᱩ ᱫᱚ ᱦᱟᱺᱰᱤ ᱯᱟᱹᱨᱣᱟᱹ ᱮᱢᱟ ᱠᱚᱢ, ᱟᱠᱚ ᱟᱠᱚ ᱛᱮᱜᱮ ᱠᱚ ᱢᱩᱪᱟᱹᱫᱚᱜᱼᱟ᱾ ᱡᱟᱦᱟᱸ ᱨᱮ ᱚᱛ ᱦᱟᱥᱟ ᱨᱮᱡᱚᱜ ᱠᱟᱱ ᱛᱟᱵᱚᱱᱟ, ᱚᱱᱟ ᱜᱷᱚᱴᱚᱱ ᱠᱚ᱾ ᱟᱫᱚ ᱛᱮᱦᱮᱧ ᱟᱹᱫᱤᱵᱟᱹᱥᱤ ᱠᱚᱣᱟᱜ ᱢᱟᱢᱞᱟ ᱢᱟ ᱛᱮᱦᱮᱧ ᱡᱮ ᱡᱟᱢᱛᱟᱲᱟ ᱨᱮ ᱚᱸᱰᱮ ᱡᱟᱦᱟᱸᱭ ᱛᱟᱵᱚᱱ ᱠᱟᱛᱷᱟ ᱟᱸᱡᱚᱢᱚᱜ ᱠᱟᱱᱟ ᱡᱮ ᱩᱱᱤ ᱢᱤᱫᱴᱤᱡ ᱦᱟᱢᱟᱞ ᱦᱚᱲᱢᱚ ᱦᱚᱸᱭ ᱛᱟᱦᱮᱸ ᱠᱟᱱᱟ, ᱩᱱᱠᱤᱱ ᱪᱮᱛᱟᱱ ᱨᱮᱦᱚᱸ ᱫᱟᱞ ᱛᱚᱞ ᱦᱩᱭ ᱟᱠᱟᱱᱟ᱾ ᱟᱨ ᱚᱱᱟ ᱥᱟᱶᱨᱮ ᱡᱟᱦᱟᱸ ᱡᱮ ᱡᱷᱟᱲᱠᱷᱚᱸᱰ ᱜᱳᱰᱰᱟ ᱡᱤᱞᱟᱹ ᱨᱮ ᱡᱟᱦᱟᱸ ᱦᱟᱥᱟ ᱠᱚ ᱨᱮᱡᱮᱫ ᱠᱚᱣᱟ, ᱛᱮᱦᱮᱧ ᱡᱷᱟᱲᱠᱷᱚᱸᱰ ᱨᱮᱱᱟᱜ ᱥᱚᱢᱚᱥᱥᱟ ᱪᱮ ᱛᱮᱦᱮᱧ ᱵᱮᱝᱜᱚᱞ ᱨᱮᱱᱟᱜ ᱪᱮ ᱩᱲᱤᱥᱥᱟ ᱨᱮᱱᱟᱜ, ᱱᱚᱣᱟ ᱞᱮᱠᱟᱱᱟᱜ ᱛᱮᱦᱮᱧ ᱟᱵᱚ ᱡᱟᱹᱛᱤ ᱪᱮᱛᱟᱱ ᱨᱮ ᱱᱟᱦᱟᱪᱟᱨ ᱥᱩᱢᱩᱝ ᱫᱚ ᱚᱸᱰᱮ ᱥᱩᱢᱩᱝ ᱫᱚ ᱵᱟᱝᱟ, ᱱᱚᱝᱠᱟ ᱟᱹᱰᱤ ᱟᱭᱢᱟ ᱴᱷᱟᱶ ᱨᱮᱜᱮ ᱱᱚᱝᱠᱟ ᱧᱮᱞᱚᱜ ᱠᱟᱱᱟ᱾ ᱛᱚ ᱛᱮᱦᱮᱧ ᱟᱵᱚ ᱢᱟᱱᱮ ᱠᱟᱹᱡ ᱥᱟᱱᱟᱢ ᱠᱚ ᱛᱟᱞᱟᱨᱮ ᱠᱟᱹᱡ ᱤᱧ ᱢᱟᱱᱮ ᱢᱮᱱ ᱤᱧ ᱞᱟᱦᱟᱛᱮ ᱛᱟᱵᱚᱱ, ᱠᱟᱹᱡ ᱚᱠᱛᱚ ᱱᱟᱦᱟᱜ ᱱᱟᱥᱮᱧ ᱤᱫᱤ ᱧᱚᱜ ᱞᱮᱠᱟᱧ ᱵᱩᱡᱷᱟᱹᱣᱮᱫᱼᱟ᱾ ᱢᱟᱱᱮ ᱤᱧᱟᱹᱜ ᱢᱮᱱ ᱫᱚ ᱱᱚᱣᱟ ᱠᱟᱱ ᱛᱟᱵᱚᱱᱟ ᱡᱮ ᱛᱮᱦᱮᱧ ᱟᱵᱚ ᱟᱹᱫᱤᱵᱟᱹᱥᱤ ᱦᱚᱲ ᱦᱚᱯᱚᱱ ᱠᱚ ᱟᱵᱚ ᱢᱤᱫᱴᱟᱝ ᱥᱣᱟᱵᱷᱤᱢᱟᱱ ᱛᱩᱞᱩᱡ ᱛᱮ ᱡᱤᱣᱤᱫᱚᱜ ᱟᱨ ᱵᱟᱧᱪᱟᱣ ᱞᱟᱹᱜᱤᱫ ᱛᱮ ᱟᱵᱚ ᱛᱟᱞᱟᱨᱮ ᱡᱩᱢᱤᱫ ᱟᱹᱰᱤ ᱛᱮᱫ ᱜᱮ ᱢᱟᱨᱟᱝᱟ ᱥᱟᱹᱨᱤ ᱛᱮᱜᱮ᱾ ᱡᱟᱦᱟᱸ ᱞᱮᱠᱟ ᱟᱵᱚ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱢᱩᱨᱢᱩ ᱜᱚᱢᱠᱮ ᱟᱵᱚ ᱠᱚ ᱡᱟᱦᱟᱸᱭ ᱞᱟᱹᱭ ᱟᱹᱜᱩ ᱟᱠᱟᱫ ᱵᱚᱱᱟ ᱡᱮ ᱦᱚᱲ ᱫᱚ ᱪᱮ ᱥᱚᱢᱟᱡᱽ ᱫᱚ ᱡᱩᱢᱤᱫ ᱢᱮᱱ ᱞᱮᱠᱷᱟᱱ ᱫᱚ ᱟᱵᱚᱨᱮᱱ ᱦᱚᱲ ᱫᱚ ᱪᱮᱫ ᱠᱚ ᱵᱟᱲᱟᱭᱟ? ᱡᱮ ᱢᱤᱫᱴᱟᱝ ᱯᱟᱛᱟ ᱨᱮ ᱪᱮ ᱢᱤᱫᱴᱟᱝ ᱯᱨᱳᱜᱨᱟᱢ ᱨᱮ ᱥᱚᱠᱛᱚ ᱥᱟᱸᱜᱮᱢ ᱡᱟᱣᱨᱟᱭᱮᱱ ᱠᱷᱟᱱ ᱜᱮ ᱡᱩᱢᱤᱫ᱾ ᱠᱤᱱᱛᱩ ᱟᱨ ᱢᱤᱫᱴᱟᱝ ᱞᱟᱹᱭ ᱫᱚ ᱩᱱᱠᱩ ᱫᱚᱠᱚ ᱦᱤᱲᱤᱧ ᱟᱠᱟᱫᱼᱟ, ᱡᱟᱦᱟᱸ ᱡᱮ ᱵᱷᱳᱴ ᱛᱟᱞᱟ ᱛᱮᱦᱚᱸ ᱡᱩᱢᱤᱫᱚᱜ ᱦᱩᱭ ᱟᱵᱚᱱᱟ᱾ ᱛᱚ ᱛᱮᱦᱮᱧ ᱟᱵᱚ ᱫᱚ ᱜᱚᱢᱠᱮ ᱫᱚ ᱵᱟᱨ ᱞᱮᱠᱟᱛᱮ ᱡᱩᱢᱤᱫᱚᱜ ᱮ ᱢᱮᱛᱟ ᱵᱚᱱ ᱠᱟᱱᱟ᱾ ᱦᱚᱲ ᱞᱮᱠᱟ ᱛᱮᱦᱚᱸ ᱵᱚᱱ ᱡᱩᱢᱤᱫᱚᱜᱼᱟ ᱟᱨ ᱚᱱᱟ ᱥᱟᱶᱛᱮ ᱵᱷᱳᱴ ᱛᱟᱞᱟ ᱛᱮᱦᱚᱸ ᱟᱵᱚ ᱡᱩᱢᱤᱫᱚᱜ ᱦᱩᱭ ᱟᱵᱚᱱᱟ᱾ ᱮᱱ ᱮᱱᱟᱝ ᱟᱵᱚ ᱞᱮᱠᱟᱱᱤᱡ ᱥᱚᱨᱠᱟᱨ ᱟᱵᱚ ᱵᱚᱱ ᱵᱮᱱᱟᱣ ᱛᱤᱭᱳᱜ ᱫᱟᱲᱮᱭᱟᱭᱟ᱾ ᱛᱮᱦᱮᱧ ᱡᱩᱫᱤ ᱢᱤᱫᱴᱤᱡ ᱢᱟᱹᱞᱤᱠ ᱢᱩᱨᱟᱹᱵᱤ, ᱩᱱᱤ ᱡᱩᱫᱤ ᱛᱮᱦᱮᱧ ᱢᱮᱨᱚᱢᱮ ᱟᱹᱥᱩᱞ ᱠᱟᱠᱚᱣᱟ ᱥᱚᱠᱛᱚ ᱥᱟᱸᱜᱮ, ᱩᱱᱠᱩ ᱢᱮᱨᱚᱢ ᱡᱩᱫᱤ ᱴᱷᱤᱠ ᱛᱮ ᱵᱟᱭ ᱜᱩᱯᱤ ᱠᱚᱣᱟ, ᱤᱱᱟᱹᱠᱷᱟᱱ ᱩᱱᱠᱩ ᱢᱮᱨᱚᱢ ᱫᱚ ᱛᱮᱦᱮᱧ ᱦᱟᱹᱱᱤᱭᱟᱜ ᱵᱟᱲᱜᱮ ᱨᱮᱱᱟᱜ ᱪᱟᱥ ᱟᱠᱟᱫ ᱡᱤᱱᱤᱥ ᱠᱚ ᱡᱚᱢᱟ, ᱜᱟᱯᱟ ᱚᱠᱚᱭᱟᱜ ᱵᱟᱹᱫᱽ ᱠᱷᱮᱛ ᱨᱮᱭᱟᱜ ᱦᱩᱲᱩ ᱠᱚ ᱡᱚᱢᱟ᱾ ᱩᱱᱤ ᱢᱟᱹᱞᱤᱠ, ᱩᱱᱤ ᱪᱟᱥ ᱟᱠᱟᱫ ᱪᱟᱹᱥᱤ ᱛᱮᱦᱮᱧ ᱩᱱᱤ ᱢᱮᱨᱚᱢᱮ ᱫᱟᱞᱮᱭᱟ, ᱵᱟᱠᱷᱟᱱᱮ ᱜᱚᱡᱮᱭᱟ᱾ ᱟᱨ ᱩᱱᱟᱹᱜ ᱥᱟᱸᱜᱮ ᱢᱮᱱᱟᱜ ᱠᱚᱫᱚ ᱛᱟᱭ, ᱩᱱᱤ ᱢᱟᱹᱞᱤᱠ ᱨᱮᱱ ᱢᱟ ᱢᱮᱨᱚᱢ ᱢᱟ ᱛᱮᱦᱮᱧ ᱱᱩᱭ ᱢᱮᱨᱚᱢ ᱜᱟᱯᱟ ᱦᱟᱹᱱᱤ, ᱱᱚᱝᱠᱟ ᱜᱮ ᱡᱚᱛᱚ ᱦᱚᱲᱟᱜ ᱜᱮᱠᱚ ᱡᱚᱢᱟ᱾ ᱮᱠᱪᱩᱭᱮᱞᱤ ᱫᱚᱥ ᱫᱚ ᱢᱮᱨᱚᱢ ᱴᱷᱮᱱ ᱫᱚ ᱵᱟᱝ ᱠᱟᱱᱟ, ᱫᱚᱥ ᱫᱚ ᱩᱱᱠᱩ ᱡᱟᱦᱟᱸᱭ ᱢᱟᱹᱞᱤᱠ ᱠᱟᱱᱟᱭ, ᱡᱟᱦᱟᱸᱭ ᱩᱱᱠᱩ ᱢᱮᱨᱚᱢ ᱦᱩᱱᱟᱹᱝ ᱮ ᱜᱩᱯᱤ ᱥᱟᱢᱴᱟᱣ ᱠᱚᱣᱟ, ᱩᱱᱤ ᱠᱟᱱᱟᱭ ᱮᱠᱪᱩᱭᱮᱞᱤ ᱡᱚᱛᱚ ᱠᱷᱚᱱ ᱢᱟᱨᱟᱝ ᱵᱟᱹᱭᱨᱤ᱾ ᱛᱮᱦᱮᱧ ᱱᱚᱣᱟ ᱫᱩᱱᱤᱭᱟᱹ ᱟᱨ ᱫᱤᱥᱚᱢ ᱨᱮ ᱡᱟᱦᱟᱸ ᱛᱤᱱᱟᱹᱜ ᱜᱮ ᱥᱚᱨᱠᱟᱨ ᱢᱮᱱᱟᱜ ᱠᱚᱣᱟ, ᱱᱩᱠᱩ ᱠᱚ ᱟᱠᱚᱣᱟᱜ ᱢᱟᱱᱮ ᱨᱟᱡᱽ ᱵᱤᱵᱷᱟᱜᱽ ᱨᱮ ᱡᱟᱦᱟᱸ ᱛᱤᱱᱟᱹᱜ ᱰᱤᱯᱟᱨᱴᱢᱮᱱᱴ ᱢᱮᱱᱟᱜᱼᱟ, ᱦᱩᱭ ᱫᱟᱲᱮᱭᱟᱜᱼᱟ ᱩᱱᱠᱩ ᱴᱷᱤᱠ ᱥᱟᱺᱦᱤᱡ ᱛᱮ ᱥᱚᱝᱵᱤᱫᱷᱟᱱ ᱨᱮᱱᱟᱜ ᱠᱟᱹᱱᱩᱱ ᱟᱵᱚ ᱠᱚ ᱛᱟᱞᱟᱨᱮ ᱵᱟᱝ ᱠᱚ ᱞᱟᱹᱜᱩᱭᱮᱫᱼᱟ, ᱡᱟᱦᱟᱸ ᱠᱷᱟᱹᱛᱤᱨ ᱩᱱᱠᱩ ᱢᱤᱫᱴᱟᱝ ᱢᱚᱱᱢᱩᱠᱷᱤᱭᱟᱹ ᱠᱟᱱᱟ ᱠᱚ᱾ ᱟᱨ ᱩᱱᱠᱩ ᱛᱚᱫᱟᱨᱚᱛ ᱞᱟᱹᱜᱤᱫ ᱛᱮ ᱟᱵᱚᱨᱤᱱ ᱡᱚᱱᱚᱯᱨᱚᱛᱤᱱᱤᱫᱷᱤ ᱩᱱᱠᱩᱣᱟᱜ ᱦᱚᱸ ᱠᱟᱹᱢᱤ ᱦᱚᱨᱟ ᱵᱟᱭ ᱧᱮᱞᱚᱜ ᱠᱟᱱᱟ᱾ ᱡᱟᱦᱟᱸ ᱞᱮᱠᱟ ᱛᱮᱦᱮᱧ ᱡᱷᱟᱲᱠᱷᱚᱸᱰ ᱢᱤᱫᱴᱟᱝ ᱟᱵᱚᱣᱟᱜ ᱟᱹᱫᱤᱵᱟᱹᱥᱤ ᱨᱟᱡᱽ ᱠᱟᱱᱟ, ᱛᱮᱦᱮᱧ ᱚᱸᱰᱮ ᱯᱚᱧᱪᱚᱢ ᱚᱱᱩᱥᱩᱪᱤ, ᱯᱮᱥᱟ ᱠᱟᱹᱱᱩᱱ, ᱚᱱᱟ ᱥᱟᱶᱛᱮ ᱱᱚᱜᱼᱚᱭ ᱱᱚᱣᱟ CNT, ST act, ᱱᱚᱣᱟ ᱞᱮᱠᱟᱱᱟᱜ ᱩᱱᱟᱹᱜ ᱢᱟᱨᱟᱝ ᱠᱮᱴᱮᱡ ᱠᱮᱴᱮᱡ ᱠᱟᱹᱱᱩᱱ ᱛᱟᱦᱮᱱ ᱛᱩᱞᱩᱡ ᱛᱮᱦᱮᱧ ᱟᱵᱚᱣᱟᱜ ᱚᱛ ᱦᱟᱥᱟ ᱠᱷᱚᱱ ᱟᱵᱚ ᱜᱮ ᱵᱮᱫᱚᱠᱷᱚᱞᱚᱜ ᱛᱮ ᱦᱩᱭ ᱟᱵᱚᱱ ᱠᱟᱱᱟ᱾ ᱛᱮᱦᱮᱧ ᱦᱮᱢᱚᱱᱛᱚ ᱥᱚᱨᱠᱟᱨ ᱛᱟᱵᱚᱱᱮ ᱨᱟᱹᱜᱤ ᱜᱚᱫᱚᱜᱼᱟ, ᱦᱟᱹᱱᱤ ᱥᱟᱥᱚᱱᱮᱫ ᱠᱚᱣᱟ, ᱱᱟᱹᱭ ᱥᱟᱥᱚᱱᱮᱫ ᱠᱚᱣᱟ᱾ ᱟᱨ ᱚᱱᱟ ᱥᱟᱞᱟᱜ ᱛᱮᱫᱚ ᱪᱮᱫ ᱦᱩᱭᱩᱜᱼᱟ? ᱥᱟᱥᱯᱮᱱᱰ ᱫᱚ ᱥᱚᱢᱚᱥᱥᱟ ᱫᱚ ᱵᱟᱝ ᱠᱟᱱᱟ, ᱥᱚᱢᱚᱥᱥᱟ, ᱥᱚᱨᱤ, ᱥᱚᱢᱟᱫᱷᱟᱱ ᱫᱚ ᱵᱟᱝ ᱠᱟᱱᱟ᱾ ᱛᱮᱦᱮᱧ ᱞᱟᱠᱷ ᱞᱟᱠᱷ ᱥᱟᱱᱛᱟᱲ ᱦᱚᱲ ᱡᱚᱢᱤ ᱵᱷᱤᱴᱟᱢᱟᱹᱴᱤ ᱠᱷᱚᱱ ᱠᱚ ᱪᱷᱩᱰᱟᱹᱨᱚᱜᱼᱟ᱾ ᱚᱱᱟ ᱨᱮᱱᱟᱜ ᱯᱚᱨᱤᱬᱟᱢ ᱞᱮᱠᱟᱛᱮ ᱢᱤᱫᱴᱤᱡ ᱚᱯᱷᱤᱥᱟᱨ ᱠᱚ ᱥᱟᱥᱯᱮᱱᱰ ᱠᱟᱱᱟ, ᱢᱤᱫᱴᱤᱡ ᱩᱱᱤ ᱠᱚ ᱥᱟᱥᱯᱮᱱᱰᱮᱭᱟ, ᱚᱱᱟ ᱢᱮᱱᱛᱮ ᱟᱵᱚᱨᱮᱱ ᱞᱟᱠᱷᱚ ᱦᱚᱲᱟᱜ ᱡᱤᱵᱤᱠᱟ ᱱᱤᱨᱵᱟᱦᱚ, ᱡᱚᱢᱤ ᱡᱟᱭᱜᱟ, ᱚᱲᱟᱜ ᱫᱩᱣᱟᱹᱨ, ᱩᱱᱠᱩᱣᱟᱜ ᱯᱩᱨᱟᱹ ᱞᱟᱭᱤᱯᱷ ᱜᱮ ᱛᱟᱠᱚ, ᱢᱟᱱᱮ ᱡᱤᱵᱚᱱ ᱡᱤᱵᱠᱟᱹ ᱜᱮ ᱟᱫ ᱩᱛᱟᱹᱨᱚᱜ ᱠᱟᱱᱟ᱾ ᱛᱚ ᱱᱚᱣᱟ ᱢᱤᱫᱴᱟᱝ ᱟᱨ ᱠᱤᱪᱷᱩ ᱫᱤᱱ ᱵᱟᱫ ᱩᱱᱤ ᱚᱠᱟ ᱨᱮᱪᱚ ᱠᱚ ᱮᱯᱚᱭᱮᱱᱴᱢᱮᱱᱴ ᱠᱟᱱᱟ᱾ ᱢᱟᱱᱮ ᱟᱵᱚᱭᱤᱡ ᱢᱩᱨᱚᱵᱤ ᱮᱠ ᱛᱚ ᱴᱷᱤᱠ ᱵᱟᱹᱱᱩᱜ ᱟᱠᱟᱫᱮᱭᱟ ᱛᱟᱵᱚᱱ, ᱟᱨ ᱚᱱᱟ ᱥᱟᱶᱛᱮ ᱚᱱᱟ ᱠᱷᱟᱹᱛᱤᱨ ᱱᱩᱠᱩ ᱡᱟᱦᱟᱸ ᱢᱮᱱᱟᱜ ᱠᱚᱣᱟ ᱟᱡ ᱨᱮᱱ ᱰᱤᱯᱟᱨᱴᱢᱮᱱᱴ ᱨᱮᱱ ᱦᱚᱲ ᱦᱚᱯᱚᱱ ᱠᱚ, ᱱᱩᱠᱩ ᱴᱷᱤᱠ ᱥᱟᱺᱦᱤᱡ ᱠᱮᱴᱮᱡ ᱵᱟᱹᱱᱩᱜ ᱠᱚᱣᱟ, ᱟᱲᱟᱜ ᱜᱤᱰᱤ ᱜᱮᱭᱟ ᱠᱚ᱾ ᱟᱨ ᱡᱚᱛᱚ ᱠᱷᱚᱱ ᱫᱩᱠ ᱨᱮᱱᱟᱜ ᱠᱟᱛᱷᱟ, ᱥᱚᱨᱠᱟᱨ ᱢᱟ ᱟᱲᱟᱜ ᱜᱤᱰᱤ ᱜᱮᱭᱟᱭ, ᱟᱵᱚ ᱠᱚ ᱞᱟᱹᱜᱤᱫ ᱛᱮ ᱟᱡᱟᱜ ᱢᱮᱫ ᱫᱟᱜ ᱵᱟᱹᱱᱩᱜᱼᱟ᱾ ᱱᱚᱣᱟ ᱨᱮ ᱪᱮᱫ ᱦᱚᱸ ᱢᱟᱱᱮ ᱰᱟᱣᱩᱴ ᱵᱟᱹᱱᱩᱜᱼᱟ ᱡᱮ ᱥᱚᱨᱠᱟᱨ ᱟᱵᱚ ᱜᱟᱯᱟᱭ ᱵᱟᱧᱪᱟᱣ ᱵᱚᱱᱟ ᱢᱮᱱᱛᱮ᱾ ᱚᱱᱟ ᱠᱷᱟᱹᱛᱤᱨ ᱛᱮᱦᱮᱧ ᱟᱵᱚ ᱛᱮᱫ ᱛᱮ ᱵᱟᱧᱪᱟᱜ ᱞᱟᱹᱜᱤᱫ ᱟᱵᱚ ᱟᱵᱚ ᱛᱮᱜᱮ ᱢᱟᱱᱮ ᱡᱩᱢᱤᱫᱚᱜ ᱛᱮ ᱦᱩᱭ ᱟᱵᱚᱱᱟ ᱟᱨ ᱟᱵᱚᱣᱟᱜ ᱵᱟᱧᱪᱟᱣ ᱨᱮᱱᱟᱜ ᱠᱟᱹᱢᱤ ᱦᱚᱨᱟ ᱟᱵᱚ ᱛᱮᱜᱮ ᱥᱟᱵ ᱨᱟᱠᱟᱵ ᱛᱮ ᱦᱩᱭ ᱟᱵᱚᱱᱟ᱾ ᱟᱹᱫᱤᱵᱟᱹᱥᱤ ᱥᱚᱢᱟᱡᱽ ᱛᱮᱦᱮᱧᱟᱜ ᱫᱚ ᱵᱟᱝ ᱠᱟᱱᱟ, ᱟᱹᱰᱤ ᱥᱮᱫᱟᱭ ᱠᱷᱚᱱ ᱦᱮᱡ ᱟᱹᱜᱩ ᱟᱠᱟᱱᱟ᱾ ᱚᱱᱟ ᱠᱷᱟᱹᱛᱤᱨ ᱟᱵᱚ ᱠᱚ ᱟᱹᱫᱤᱵᱟᱹᱥᱤ ᱟᱠᱟᱫ ᱵᱚᱱᱟ, ᱢᱟᱨᱮ ᱦᱚᱲ ᱠᱟᱱᱟ ᱵᱚᱱ᱾ ᱢᱮᱱᱠᱷᱟᱱ ᱪᱮᱫ ᱡᱚᱛᱚ ᱥᱚᱢᱟᱡᱽ ᱠᱷᱚᱱ ᱞᱟᱦᱟᱨᱮ ᱟᱵᱚ ᱜᱮ ᱢᱟᱲᱟᱝ ᱛᱮ ᱱᱚᱣᱟ ᱫᱩᱱᱤᱭᱟᱹ ᱦᱚᱸ ᱵᱟᱹᱜᱤ ᱠᱟᱛᱮ ᱵᱚᱱ ᱪᱟᱞᱟᱜᱼᱟ? ᱚᱱᱠᱟᱱ ᱠᱟᱛᱷᱟ ᱫᱚ ᱵᱟᱝ ᱠᱟᱱᱟ᱾ ᱦᱚᱸ, ᱵᱟᱵᱚᱱ ᱡᱩᱢᱤᱫᱚᱜ ᱠᱷᱟᱱ ᱢᱟᱲᱟᱝ ᱨᱮ ᱫᱩᱱᱤᱭᱟᱹ ᱵᱟᱹᱜᱤ ᱠᱟᱛᱮ ᱦᱚᱸᱵᱚᱱ ᱥᱮᱱ ᱫᱟᱲᱮᱭᱟᱜᱼᱟ, ᱜᱚᱴᱟ ᱜᱮ ᱰᱮᱢ ᱠᱟᱨᱠᱷᱟᱱ ᱠᱟᱹᱨᱠᱷᱟᱱᱟ ᱛᱮᱠᱚ ᱞᱟᱜᱟ ᱵᱚᱱ ᱠᱷᱟᱱ ᱢᱟ᱾ ᱟᱫᱚ ᱚᱱᱟᱛᱮ ᱤᱧᱟᱹᱜ ᱢᱮᱱ ᱡᱮ ᱟᱵᱚ ᱥᱟᱱᱟᱢ ᱦᱚᱲᱟᱜ ᱩᱭᱦᱟᱹᱨ ᱱᱚᱣᱟ ᱞᱮᱠᱟᱛᱮ ᱵᱚᱱ ᱩᱭᱦᱟᱹᱨ ᱜᱟᱱᱚᱜᱼᱟ ᱡᱮ ᱛᱮᱦᱮᱧ ᱥᱟᱹᱨᱤᱜᱮ ᱟᱵᱚ ᱫᱚ ᱟᱹᱰᱤ ᱵᱚᱱ ᱠᱚᱯᱟᱲᱟᱱᱟ ᱟᱨ ᱟᱹᱰᱤ ᱥᱳᱵᱷᱟᱜᱽᱭᱚ ᱦᱚᱲ ᱠᱟᱱᱟ ᱵᱚᱱ ᱡᱮ ᱛᱮᱦᱮᱧ ᱢᱤᱫᱴᱟᱝ ᱱᱚᱝᱠᱟᱱᱟᱜ ᱩᱢᱩᱞ ᱨᱮ ᱢᱮᱱᱟᱜ ᱵᱚᱱᱟ, ᱡᱟᱦᱟᱸ ᱫᱚ ᱟᱹᱫᱤᱵᱟᱹᱥᱤ ᱥᱮᱸᱜᱮᱞ ᱚᱵᱷᱤᱡᱟᱱ᱾ ᱛᱮᱦᱮᱧ ᱱᱚᱣᱟ ᱥᱟᱱᱛᱟᱲ ᱪᱮ ᱟᱹᱫᱤᱵᱟᱹᱥᱤ ᱥᱚᱢᱟᱡᱽ ᱨᱮ ᱟᱹᱫᱤᱵᱟᱹᱥᱤ ᱥᱮᱸᱜᱮᱞ ᱚᱵᱷᱤᱡᱟᱱ ᱥᱩᱢᱩᱝ ᱫᱚ ᱥᱚᱝᱜᱚᱴᱷᱚᱱ ᱵᱟᱹᱱᱩᱜᱼᱟ, ᱟᱹᱰᱤ ᱟᱭᱢᱟ ᱥᱚᱝᱜᱚᱴᱷᱚᱱ ᱢᱮᱱᱟᱜᱼᱟ᱾ ᱟᱹᱛᱩ ᱴᱚᱞᱟ ᱠᱷᱚᱱ ᱮᱦᱚᱵ ᱠᱟᱛᱮ ᱡᱟᱭᱜᱟ ᱡᱟᱭᱜᱟ ᱨᱮ ᱠᱞᱟᱵᱽ, ᱦᱟᱱᱟ ᱱᱚᱣᱟ ᱪᱮᱫ ᱪᱮᱫ ᱠᱚᱪᱚᱝ ᱟᱹᱰᱤ ᱜᱟᱱ ᱥᱚᱝᱜᱚᱴᱷᱚᱱ ᱢᱮᱱᱟᱜᱼᱟ᱾ ᱛᱮᱦᱮᱧ ᱡᱚᱛᱚ ᱦᱚᱲ ᱜᱮᱠᱚ ᱢᱮᱱᱟ ᱡᱮ ᱟᱞᱮ ᱫᱚ ᱟᱹᱫᱤᱵᱟᱹᱥᱤ ᱞᱟᱹᱜᱤᱫ ᱞᱮ ᱠᱟᱹᱢᱤ ᱠᱟᱱᱟ, ᱟᱞᱮ ᱫᱚ ᱵᱤᱠᱟᱥ ᱥᱟᱱᱟᱭᱮᱫ, ᱟᱞᱮ ᱫᱚ ᱥᱚᱢᱟᱡᱽ ᱞᱮ ᱵᱟᱧᱪᱟᱣᱮᱫᱼᱟ᱾ ᱮ ᱵᱷᱟᱹᱭ, ᱥᱚᱢᱟᱡᱽ ᱫᱚ ᱪᱮᱫ ᱞᱮᱠᱟᱢ ᱵᱟᱧᱪᱟᱣᱟ? ᱛᱮᱦᱮᱧ ᱩᱱᱠᱩ ᱡᱟᱦᱟᱸ ᱨᱮ ᱢᱤᱫᱴᱟᱝ ᱯᱨᱳᱜᱨᱟᱢ, ᱚᱸᱰᱮ ᱡᱩᱫᱤ ᱡᱚᱢ ᱵᱟᱭ ᱧᱟᱢ ᱞᱮᱠᱷᱟᱱ ᱜᱮ ᱩᱱᱠᱩ ᱠᱚᱢᱤᱴᱤ ᱠᱚ ᱛᱟᱯᱟᱢᱟ᱾ ᱦᱩᱰᱤᱧ ᱢᱟᱨᱟᱝ ᱠᱟᱛᱷᱟ ᱨᱮ ᱩᱱᱠᱩ ᱴᱷᱮᱱ ᱨᱟᱹᱜᱤ ᱟᱹᱲᱤᱥ ᱵᱩᱡᱷᱟᱹᱜ ᱛᱟᱦᱮᱱᱟ᱾ ᱱᱚᱣᱟ ᱞᱮᱠᱟᱱ ᱥᱚᱝᱜᱚᱴᱷᱚᱱ ᱠᱟᱱᱟ ᱛᱟᱵᱚᱱ, ᱡᱟᱦᱟᱸ ᱫᱚ ᱥᱟᱨᱱᱟ ᱫᱷᱚᱨᱚᱢ ᱨᱚᱲ ᱩᱱᱠᱩᱣᱟᱜ ᱢᱚᱪᱟᱨᱮ ᱥᱟᱦᱚᱥ ᱵᱟᱭ ᱛᱟᱦᱮᱱᱟ᱾ ᱥᱟᱱᱛᱟᱲᱤ ᱨᱟᱡᱽᱵᱷᱟᱥᱟ ᱞᱮᱠᱟᱱ ᱛᱮᱦᱮᱧ ᱚᱱᱟ ᱞᱮᱠᱟᱱᱟᱜ ᱥᱟᱦᱚᱥ ᱜᱮ ᱵᱟᱭ ᱛᱟᱦᱮᱱᱟ᱾ ᱥᱚᱝᱜᱚᱴᱷᱚᱱ ᱯᱮᱨᱮᱡ ᱟᱠᱟᱱᱟ, ᱢᱮᱱᱠᱷᱟᱱ ᱥᱚᱝᱜᱚᱴᱷᱚᱱ ᱛᱟᱞᱟᱨᱮ ᱡᱟᱹᱛᱤ ᱥᱮ ᱥᱚᱢᱟᱡᱽ ᱵᱟᱧᱪᱟᱣ ᱞᱟᱹᱜᱤᱫ ᱰᱤᱢᱟᱱᱰ ᱴᱳᱴᱟᱞ ᱜᱮ ᱵᱟᱹᱱᱩᱜᱼᱟ᱾ ᱛᱮᱦᱮᱧ ᱡᱚᱛᱚ ᱠᱷᱚᱱ ᱢᱟᱨᱟᱝ ᱥᱚᱝᱜᱚᱴᱷᱚᱱ ᱡᱩᱫᱤ ᱵᱚᱱ ᱢᱮᱱᱟ, ᱜᱩᱨᱩ ᱜᱚᱢᱠᱮ ᱟᱡᱟᱜ ᱛᱤ ᱛᱮ ᱟᱵᱚ ᱠᱚ ᱛᱟᱞᱟᱨᱮ ᱵᱟᱹᱜᱤ ᱦᱚᱴᱚ ᱟᱠᱟᱫ ᱵᱚᱱᱟ, ᱡᱟᱦᱟᱸ ᱛᱮᱦᱮᱧ ᱟᱥᱮᱠᱟ ᱢᱮᱱᱛᱮ ᱵᱚᱱ ᱧᱩᱛᱩᱢ ᱛᱟᱞᱟᱝᱮᱜᱼᱟ᱾ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ, ᱥᱮᱪᱮᱫ ᱥᱤᱠᱠᱷᱟ ᱨᱮᱱᱟᱜ ᱵᱮᱵᱚᱥᱛᱷᱟ ᱟᱡᱟᱜ ᱩᱭᱦᱟᱹᱨ, ᱥᱟᱶᱛᱟ ᱱᱚᱣᱟ ᱠᱚ ᱟᱞᱚ ᱞᱟᱯᱟ ᱞᱩᱸᱰᱟᱹᱜ ᱢᱟ, ᱥᱟᱶᱛᱟ ᱥᱮᱪᱮᱫ ᱞᱟᱠᱪᱟᱨ ᱥᱮᱢᱞᱮᱫ ᱟᱨ ᱟᱵᱚ ᱢᱤᱫ ᱠᱟᱛᱮ ᱢᱤᱫᱴᱟᱝ ᱩᱢᱩᱞ ᱨᱮᱵᱚᱱ ᱛᱟᱦᱮᱱᱟ᱾ ᱢᱮᱱᱠᱷᱟᱱ ᱛᱮᱦᱮᱧ ᱩᱱᱠᱩ ᱟᱥᱮᱠᱟ ᱜᱮ ᱳᱰᱤᱥᱟ ᱨᱮᱱᱟᱜ ᱢᱤᱫᱴᱟᱝ ᱞᱮᱠᱟᱱ ᱥᱤᱞᱟᱵᱚᱥ ᱠᱷᱟᱱ, ᱛᱮᱦᱮᱧ ᱳᱭᱮᱥᱴ ᱵᱮᱝᱜᱚᱞ ᱨᱮ ᱢᱤᱫᱴᱟᱝ ᱞᱮᱠᱟ, ᱡᱷᱟᱲᱠᱷᱚᱸᱰ ᱨᱮ ᱢᱤᱫᱴᱟᱝ ᱞᱮᱠᱟ, ᱱᱚᱰᱮᱱ ᱠᱚ ᱢᱤᱫᱴᱟᱝ ᱫᱷᱚᱨᱚᱢ ᱠᱚ ᱢᱮᱱᱠᱷᱟᱱ ᱜᱟᱯᱟ ᱦᱟᱸᱰᱮᱱ ᱠᱚ ᱟᱨ ᱢᱤᱫᱴᱟᱝ ᱫᱷᱚᱨᱚᱢ ᱠᱚ ᱞᱟᱹᱭᱟ᱾ ᱵᱮᱝᱜᱚᱞ ᱨᱮᱱ ᱢᱤᱫ ᱞᱮᱠᱟ, ᱡᱷᱟᱲᱠᱷᱚᱸᱰ ᱨᱮᱱ ᱢᱤᱫ ᱞᱮᱠᱟ, ᱱᱩᱠᱩᱣᱟᱜ ᱪᱮᱱ ᱱᱮᱯᱟᱲ, ᱱᱩᱠᱩᱣᱟᱜ ᱵᱷᱩᱴᱟᱱ, ᱵᱟᱝᱞᱟᱫᱮᱥ ᱨᱮ ᱵᱟᱹᱱᱩᱜᱼᱟ᱾ ᱛᱚ ᱛᱮᱦᱮᱧ ᱱᱩᱠᱩᱣᱟᱜ ᱫᱚ ᱥᱤᱢᱤᱛ ᱜᱮᱭᱟ᱾ ᱚᱱᱟ ᱥᱟᱶᱛᱮ ᱢᱟᱹᱡᱷᱤ ᱯᱟᱨᱜᱟᱱᱟ ᱢᱟᱦᱟᱞ, ᱱᱩᱠᱩ ᱦᱚᱸ ᱚᱱᱠᱟᱜᱮ ᱤᱱᱴᱟᱨᱱᱮᱥᱱᱟᱞ ᱯᱞᱮᱭᱟᱨ ᱠᱚ ᱵᱟᱝ ᱠᱟᱱ ᱛᱟᱵᱚᱱᱟ᱾ ᱛᱮᱦᱮᱧ ᱡᱷᱟᱲᱠᱷᱚᱸᱰ ᱨᱮ ᱢᱮᱱᱟᱜᱼᱟ, ᱳᱰᱤᱥᱟ ᱨᱮ ᱠᱟᱸᱵᱷᱟ ᱢᱮᱱᱟᱜᱼᱟ, ᱳᱭᱮᱥᱴ ᱵᱮᱝᱜᱚᱞ ᱨᱮ ᱠᱟᱸᱵᱷᱟ ᱢᱮᱱᱟᱜᱼᱟ, ᱟᱥᱟᱢ ᱥᱮᱫ ᱛᱮᱠᱚ ᱚᱵᱷᱟᱵ ᱜᱮᱭᱟ, ᱵᱤᱦᱟᱨ ᱨᱮ ᱠᱟᱸᱵᱷᱟ, ᱟᱵᱚ ᱵᱷᱟᱨᱚᱛ ᱠᱷᱚᱱ ᱵᱟᱨᱦᱮ ᱫᱤᱥᱚᱢ ᱨᱮ ᱱᱩᱠᱩᱣᱟᱜ ᱚᱱᱟ ᱪᱮᱱ ᱞᱟᱭᱤᱱ ᱛᱟᱠᱚ ᱥᱤᱥᱴᱮᱢᱮᱴᱤᱠᱟᱞᱤ ᱴᱷᱤᱠ ᱵᱟᱹᱱᱩᱜᱼᱟ᱾ ᱡᱩᱫᱤ ᱦᱚᱸ ᱢᱮᱱᱟᱜᱼᱟ, ᱢᱮᱱᱠᱷᱟᱱ ᱱᱩᱠᱩ ᱛᱟᱞᱟᱨᱮ ᱢᱟᱱᱮ ᱥᱚᱢᱟᱡᱽ ᱵᱟᱧᱪᱟᱣ ᱞᱮᱠᱟᱱᱟᱜ ᱮᱡᱮᱱᱰᱟ ᱵᱟᱹᱱᱩᱜᱼᱟ᱾ ᱱᱩᱠᱩ ᱢᱤᱫ ᱫᱤᱱ ᱠᱟᱛᱮᱱ ᱟᱹᱫᱤᱵᱟᱹᱥᱤ ᱠᱚᱨᱮᱱ ᱢᱤᱫᱴᱤᱡ ᱢᱟᱨᱟᱝ ᱥᱚᱝᱜᱚᱴᱷᱚᱱ ᱠᱚ ᱞᱟᱹᱭᱚᱜᱼᱟ, ᱢᱟᱹᱡᱷᱤ ᱯᱟᱨᱜᱟᱱᱟ ᱢᱟᱦᱟᱞ᱾ ᱢᱮᱱᱠᱷᱟᱱ ᱥᱟᱨᱱᱟ ᱫᱷᱚᱨᱚᱢ ᱥᱚᱨᱠᱟᱨᱤ ᱢᱟᱱᱭᱚᱛᱟ ᱞᱟᱹᱜᱤᱫ ᱛᱮ ᱢᱤᱫ ᱫᱤᱱ ᱠᱟᱛᱮᱱ ᱨᱮᱞ ᱦᱚᱸ ᱵᱟᱠᱚ ᱡᱟᱢ ᱟᱠᱟᱜᱼᱟ, ᱨᱳᱰ ᱦᱚᱸ ᱵᱟᱠᱚ ᱡᱟᱢ ᱟᱠᱟᱜᱼᱟ᱾ ᱡᱷᱟᱲᱠᱷᱚᱸᱰ ᱫᱤᱥᱚᱢ ᱨᱮ ᱟᱵᱚᱣᱟᱜ ᱨᱟᱡᱽ ᱦᱩᱭᱩᱜ ᱢᱟ ᱢᱮᱱᱛᱮ ᱥᱟᱱᱛᱟᱲᱤ ᱵᱷᱟᱥᱟ ᱪᱮ ᱢᱩᱰᱟᱹ ᱵᱷᱟᱥᱟ ᱪᱮ ᱞᱟᱲᱠᱟ ᱵᱷᱟᱥᱟ, ᱡᱟᱦᱟᱸ ᱟᱹᱫᱤᱵᱟᱹᱥᱤ ᱵᱷᱟᱥᱟ, ᱚᱠᱟ ᱦᱚᱸ ᱛᱚ ᱨᱟᱡᱽ ᱵᱷᱟᱥᱟ ᱞᱟᱹᱜᱤᱫ ᱜᱮ ᱵᱟᱠᱚ ᱫᱟᱹᱵᱤ ᱟᱠᱟᱫᱼᱟ, ᱪᱮᱫ ᱦᱚᱸ ᱵᱟᱝᱟ᱾ ᱛᱚ ᱛᱮᱦᱮᱧ ᱡᱩᱫᱤ ᱱᱩᱠᱩ ᱥᱚᱢᱟᱡᱽ, ᱡᱩᱫᱤ ᱡᱟᱦᱟᱸ ᱥᱚᱢᱟᱡᱽ ᱡᱟᱦᱟᱸ ᱨᱮᱸᱜᱮᱡ ᱟᱠᱟᱱᱟ, ᱟᱡᱟᱜ ᱫᱷᱚᱨᱚᱢ ᱵᱟᱹᱱᱩᱜᱼᱟ, ᱟᱡᱟᱜ ᱵᱷᱟᱥᱟ ᱟᱫᱚᱜ ᱠᱟᱱᱟ, ᱟᱡᱟᱜ ᱚᱛ ᱦᱟᱥᱟ ᱟᱫᱚᱜ ᱠᱟᱱᱟ, ᱛᱮᱦᱮᱧ ᱡᱩᱫᱤ ᱥᱚᱢᱟᱡᱽ ᱪᱮᱫ ᱠᱚᱭ ᱠᱷᱚᱡᱚᱜ ᱠᱟᱱᱟ, ᱚᱱᱟ ᱞᱮᱠᱟᱱᱟᱜ ᱜᱮ ᱡᱩᱫᱤ ᱱᱩᱠᱩ ᱦᱚᱲ ᱵᱟᱠᱚ ᱠᱚᱭ ᱛᱩᱫ ᱫᱟᱲᱮᱭᱟᱜ ᱠᱟᱱᱟ, ᱤᱱᱟᱹᱠᱷᱟᱱ ᱱᱩᱠᱩ ᱫᱚ ᱢᱤᱫᱴᱤᱡ ᱢᱟᱱᱮ ᱡᱟᱥᱴ ᱢᱤᱫᱴᱟᱝ ᱰᱨᱟᱢᱟ ᱵᱟᱡᱤ ᱞᱮᱠᱟᱱ ᱥᱚᱝᱜᱚᱴᱷᱚᱱ ᱠᱟᱱᱟ ᱠᱚ᱾ ᱱᱩᱠᱩ ᱫᱚ ᱢᱤᱫᱴᱤᱡ ᱧᱮᱞ ᱦᱚᱪᱚ ᱯᱮᱯᱟᱨ ᱢᱤᱰᱤᱭᱟ ᱞᱟᱹᱜᱤᱫ ᱜᱮ, ᱥᱚᱢᱟᱡᱽ ᱫᱚ ᱱᱩᱠᱩ ᱫᱟᱨᱟᱭ ᱛᱮᱫᱚ ᱵᱟᱭ ᱵᱟᱧᱪᱟᱜᱼᱟ ᱟᱨ ᱟᱵᱚ ᱵᱟᱵᱚᱱ ᱵᱟᱧᱪᱟᱣ ᱠᱚᱣᱟ᱾ ᱱᱚᱝᱠᱟ ᱜᱮ ᱡᱟᱦᱟᱸ ᱛᱤᱱᱟᱹᱜ ᱥᱚᱝᱜᱚᱴᱷᱚᱱ ᱡᱩᱫᱤ ᱵᱚᱱ ᱯᱟᱱᱛᱮ ᱠᱚᱣᱟ, ᱢᱟᱱᱮ ᱤᱱᱵᱷᱮᱞᱤᱰ ᱰᱤᱢᱟᱱᱰ ᱥᱟᱵ ᱠᱟᱛᱮ ᱠᱚ ᱛᱟᱦᱮᱱ ᱠᱟᱱᱟ, ᱡᱟᱦᱟᱸ ᱡᱮ ᱢᱤᱫᱴᱟᱝ ᱴᱟᱭᱤᱢ ᱣᱮᱥᱴᱚᱜ ᱠᱟᱱᱟ, ᱢᱮᱱᱠᱷᱟᱱ ᱟᱹᱫᱤᱵᱟᱹᱥᱤ ᱠᱚᱣᱟᱜ ᱫᱚ ᱢᱤᱫ ᱴᱤᱠᱞᱤ ᱦᱚᱸ ᱩᱱᱱᱚᱛᱤ ᱜᱮ ᱵᱟᱭ ᱦᱩᱭᱩᱜ ᱠᱟᱱᱟ᱾ ᱡᱟᱦᱟᱸ ᱞᱮᱠᱟ ᱜᱚᱢᱠᱮ ᱛᱤᱠᱤᱱ ᱠᱤᱱ ᱢᱮᱛᱟ ᱵᱚᱱᱟ, ᱱᱮᱛᱟ, ᱱᱤᱛᱤ ᱟᱨ ᱨᱚᱬᱱᱤᱛᱤ, ᱱᱚᱣᱟ ᱯᱮᱭᱟ ᱡᱤᱱᱤᱥ ᱡᱩᱫᱤ ᱢᱤᱫᱴᱟᱝ ᱚᱨᱜᱟᱱᱟᱭᱡᱮᱥᱚᱱ ᱵᱟᱭ ᱛᱟᱦᱮᱱᱟ, ᱤᱱᱟᱹᱠᱷᱟᱱ ᱚᱱᱟ ᱚᱨᱜᱟᱱᱟᱭᱡᱮᱥᱚᱱ ᱫᱚ ᱵᱷᱚᱵᱤᱥᱥᱚᱛ ᱫᱚ ᱛᱤᱥ ᱦᱚᱸ ᱵᱟᱭ ᱵᱮᱱᱟᱣ ᱫᱟᱲᱮᱭᱟᱜᱼᱟ᱾ ᱛᱮᱦᱮᱧ ᱧᱮᱞ ᱢᱮ, ᱞᱩᱜᱩ ᱵᱩᱨᱩ ᱨᱮ ᱞᱟᱠᱷ ᱞᱟᱠᱷ ᱦᱚᱲ ᱠᱚ ᱡᱟᱣᱨᱟᱜ ᱠᱟᱱᱟ᱾ ᱡᱟᱦᱟᱸ ᱞᱮᱠᱟ ᱜᱚᱢᱠᱮ ᱛᱤᱠᱤᱱ ᱠᱤᱱ ᱞᱟᱹᱭᱟ, ᱢᱤᱫ ᱥᱮᱨᱢᱟ ᱨᱮᱠᱚ ᱦᱤᱡᱩᱜᱼᱟ 1 ᱞᱟᱠᱷ ᱦᱚᱲ, ᱟᱨ ᱠᱚ ᱟᱫᱚᱜᱼᱟ, ᱚᱠᱟ ᱪᱟᱵᱟᱜ ᱪᱚᱠᱚ᱾ ᱴᱷᱤᱠ ᱚᱱᱠᱟ ᱜᱮ ᱦᱚᱞᱟ ᱢᱟᱫᱷᱮᱨ ᱢᱟᱨᱟᱝ ᱵᱩᱨᱩ ᱨᱮ, ᱟᱨᱮ ᱩᱱᱟᱹᱜ ᱰᱷᱮᱨ ᱢᱚᱱᱫᱤᱨ ᱠᱚ ᱵᱮᱱᱟᱣ ᱪᱟᱵᱟ ᱠᱮᱜᱼᱟ ᱡᱟᱭᱱᱟᱹ ᱠᱚ, ᱩᱱ ᱡᱚᱦᱚᱜ ᱚᱠᱟ ᱨᱮᱵᱚᱱ ᱛᱟᱦᱮᱸ ᱠᱟᱱᱟ ᱟᱵᱚ ᱟᱹᱫᱤᱵᱟᱹᱥᱤ? ᱱᱤᱛᱚᱜ ᱢᱟᱨᱟᱝ ᱵᱩᱨᱩ ᱠᱚ ᱨᱮᱡᱮᱫ ᱵᱚᱱᱟ, ᱢᱮᱱᱠᱷᱟᱱ ᱟᱵᱚ ᱵᱚᱱ ᱩᱭᱦᱟᱹᱨᱮᱜᱼᱟ᱾ ᱛᱚ ᱛᱚ ᱱᱚᱣᱟ ᱠᱚ ᱢᱤᱫᱴᱟᱝ ᱟᱹᱰᱤ ᱢᱟᱨᱟᱝ ᱫᱩᱨᱵᱷᱟᱜᱽᱭᱚ ᱠᱟᱱᱟ᱾ ᱟᱨ ᱱᱚᱣᱟ ᱥᱟᱹᱨᱤ ᱠᱟᱛᱷᱟ ᱠᱟᱱᱟ ᱡᱮ ᱛᱮᱦᱮᱧ ᱟᱵᱚ ᱟᱹᱫᱤᱵᱟᱹᱥᱤ ᱥᱮᱸᱜᱮᱞ ᱚᱵᱷᱤᱡᱟᱱ ᱩᱢᱩᱞ ᱨᱮ ᱦᱮᱱᱟᱜ ᱵᱚᱱᱟ, ᱢᱮᱱᱛᱮ ᱛᱮᱦᱮᱧ ᱫᱤᱠᱩ ᱯᱩᱥᱤ ᱥᱮ ᱮᱴᱟᱜ ᱡᱟᱦᱟᱸᱭ ᱠᱚ ᱟᱵᱚ ᱟᱹᱫᱤᱵᱟᱹᱥᱤ ᱩᱱᱟᱹᱜ ᱵᱟᱠᱚ ᱪᱮᱫ ᱟᱵᱚᱱ ᱠᱟᱱᱟ᱾ ᱵᱟᱠᱷᱟᱱ ᱞᱟᱦᱟᱛᱮ ᱱᱚᱜᱼᱚᱭ ᱡᱟᱦᱟᱸ ᱡᱮ 24 ᱱᱚᱵᱷᱮᱢᱵᱚᱨ 2007 ᱠᱟᱛᱷᱟ ᱩᱭᱦᱟᱹᱨ ᱞᱮᱱᱠᱷᱟᱱ ᱟᱵᱚᱨᱤᱱ ᱥᱚᱨᱠᱟᱨ ᱡᱷᱟᱲᱠᱷᱚᱸᱰ ᱨᱮᱦᱚᱸ ᱢᱮᱱᱟᱭᱟ ᱟᱨ ᱦᱟᱸᱰᱮ ᱟᱥᱟᱢ ᱨᱮᱦᱚᱸ ᱪᱮᱞᱮᱱ ᱟᱵᱚᱭᱤᱡ ᱜᱮ ᱯᱨᱤᱛᱷᱤᱵᱤ ᱢᱟᱹᱡᱷᱤ ᱢᱮᱱᱛᱮ ᱢᱤᱫᱴᱤᱡ ᱢᱚᱱᱛᱨᱤ ᱠᱤᱱ ᱛᱟᱦᱮᱸ ᱠᱟᱱᱟ᱾ ᱱᱩᱠᱩ ᱠᱚ ᱛᱟᱦᱮᱱ ᱛᱩᱞᱩᱡ ᱛᱮᱦᱮᱧ ᱟᱥᱟᱢ ᱨᱮᱱ ᱟᱹᱫᱤᱵᱟᱹᱥᱤ ᱪᱮᱛᱟᱱ ᱨᱮ ᱫᱟᱞ ᱢᱟ ᱚᱱᱟ ᱢᱟ ᱥᱟᱺᱜᱤᱧ ᱠᱟᱛᱷᱟ, ᱩᱱᱠᱩᱣᱟᱜ ᱤᱡᱽᱡᱚᱛ ᱤᱫᱤ ᱞᱟᱹᱜᱤᱫ ᱦᱚᱸ ᱵᱟᱝ ᱠᱚ ᱯᱟᱹᱪᱷᱞᱟᱹ ᱞᱮᱱᱟ ᱩᱱᱠᱩ ᱵᱟᱹᱭᱨᱤ᱾ ᱛᱚ ᱢᱟᱱᱮ ᱟᱵᱚ ᱢᱤᱫᱴᱤᱡ ᱢᱟᱹᱱᱢᱤ ᱵᱤᱨᱳᱫᱷ ᱨᱮᱜᱮ ᱵᱟᱠᱚ ᱧᱮᱞᱮᱫ ᱵᱚᱱᱟ, ᱟᱵᱚ ᱠᱷᱚᱱ ᱡᱟᱦᱟᱸ ᱥᱮᱬᱟ ᱡᱟᱹᱛᱤ ᱢᱮᱱᱟᱜ ᱠᱚᱣᱟ᱾ ᱚᱱᱟ ᱠᱷᱟᱹᱛᱤᱨ ᱟᱵᱚ ᱛᱮᱦᱮᱧ ᱟᱹᱰᱤ ᱦᱩᱸᱥᱤᱭᱟᱹᱨ ᱟᱨ ᱟᱹᱰᱤ ᱵᱩᱫᱷᱤ ᱵᱤᱵᱮᱠ ᱠᱟᱛᱮᱱ ᱛᱟᱦᱮᱱ ᱛᱮ ᱯᱟᱲᱟᱣ ᱵᱚᱱᱟ, ᱟᱹᱰᱤ ᱠᱷᱟᱢᱠᱷᱮᱭᱟᱞᱤ ᱫᱚ ᱵᱟᱝ ᱛᱟᱦᱮᱱ ᱛᱮ ᱯᱟᱲᱟᱣ ᱵᱚᱱᱟ᱾ ᱛᱚ ᱱᱚᱣᱟ ᱠᱚ ᱢᱮᱱ ᱠᱟᱛᱮᱱ ᱡᱮ ᱛᱮᱦᱮᱧ ᱚᱱᱟ ᱠᱷᱟᱹᱛᱤᱨ ᱡᱮ ᱱᱚᱣᱟ ᱟᱵᱚᱣᱟᱜ ᱡᱟᱦᱟᱸ ᱥᱚᱝᱜᱚᱴᱷᱚᱱ ᱢᱮᱱᱟᱜᱼᱟ, ᱡᱟᱦᱟᱸ ᱞᱮᱠᱟ ᱢᱤᱫᱴᱤᱡ ᱚᱵᱛᱟᱨ ᱞᱮᱠᱟ ᱱᱚᱣᱟ ᱠᱚᱨᱮ ᱵᱚᱱ ᱜᱟᱞᱢᱟᱨᱟᱣ ᱵᱟᱲᱟ ᱨᱮ ᱱᱚᱣᱟ ᱢᱤᱫᱴᱟᱝ ᱚᱵᱛᱟᱨ ᱞᱮᱠᱟ ᱦᱚᱸ ᱵᱩᱡᱷᱟᱹᱜᱼᱟ ᱡᱮ 1700 ᱥᱟᱞᱮ, 1755 ᱡᱟᱦᱟᱸ, ᱥᱚᱨᱤ, ᱱᱚᱣᱟ 1700 ᱥᱟᱞ ᱡᱩᱫᱤ ᱵᱚᱱ ᱜᱟᱞᱢᱟᱨᱟᱣᱟ, ᱟᱵᱚ ᱵᱤᱨ ᱵᱟᱵᱟ ᱛᱤᱞᱠᱟᱹ ᱢᱩᱨᱢᱩᱣᱟᱜ ᱢᱤᱫᱴᱟᱝ ᱟᱡᱟᱜ ᱢᱟᱨᱟᱝ ᱟᱱᱫᱳᱞᱚᱱ ᱮ ᱵᱮᱱᱟᱣ ᱞᱮᱫᱼᱟ ᱡᱚᱢᱤᱫᱟᱨ ᱠᱚ ᱠᱷᱤᱞᱟᱯ ᱨᱮ᱾ 1800 ᱠᱟᱛᱷᱟ ᱡᱩᱫᱤ ᱵᱚᱱ ᱦᱤᱡᱩᱜᱼᱟ, 1855 ᱠᱟᱛᱷᱟ ᱥᱟᱱᱛᱟᱲ ᱦᱩᱞ, ᱚᱱᱟ ᱦᱚᱸ ᱡᱚᱢᱤᱫᱟᱨ ᱤᱝᱨᱮᱡᱽ ᱵᱤᱨᱳᱫᱷ ᱨᱮ, ᱥᱟᱦᱩᱠᱟᱨ ᱢᱟᱦᱟᱡᱚᱱ ᱵᱤᱨᱳᱫᱷ ᱨᱮ ᱟᱵᱚ ᱢᱤᱫᱴᱟᱝ ᱠᱚᱪᱞᱚᱱ ᱠᱷᱚᱱ ᱢᱩᱠᱛᱤ ᱞᱟᱹᱜᱤᱫ ᱛᱮ ᱱᱟᱣᱟ ᱟᱡᱟᱫᱤ, ᱟᱵᱚᱣᱟᱜ ᱫᱤᱥᱚᱢ ᱨᱮ ᱟᱵᱚᱣᱟᱜ ᱨᱟᱡᱽ ᱨᱮᱱᱟᱜ ᱠᱩᱠᱢᱩ ᱜᱮᱞᱮ ᱵᱤᱞᱤ ᱵᱟᱠᱷᱨᱟ ᱢᱤᱫᱴᱟᱝ ᱦᱩᱞ ᱠᱚ ᱵᱮᱱᱟᱣ ᱛᱤᱸᱜᱩ ᱞᱮᱫᱼᱟ᱾ 1900 ᱥᱟᱞ ᱡᱩᱫᱤ ᱵᱚᱱ ᱦᱤᱡᱩᱜᱼᱟ, ᱵᱤᱨᱥᱟ ᱢᱩᱱᱰᱟᱣᱟᱜ ᱠᱟᱛᱷᱟ ᱦᱤᱡᱩᱜᱼᱟ, ᱯᱚᱱᱰᱤᱛ ᱨᱚᱜᱷᱩᱱᱟᱛᱷ ᱢᱩᱨᱢᱩᱣᱟᱜ ᱠᱟᱛᱷᱟ ᱦᱤᱡᱩᱜᱼᱟ᱾ ᱛᱮᱦᱮᱧ ᱡᱩᱫᱤ 2000 ᱥᱟᱞ ᱠᱟᱛᱷᱟ ᱵᱚᱱ ᱦᱤᱡᱩᱜᱼᱟ, ᱛᱮᱦᱮᱧ ᱟᱵᱚᱭᱤᱡ ᱡᱤᱣᱤᱫ ᱵᱚᱸᱜᱟ ᱯᱟᱹᱨᱥᱤ ᱯᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩᱣᱟᱜ ᱠᱟᱛᱷᱟ ᱦᱤᱡᱩᱜᱼᱟ᱾ ᱢᱟᱱᱮ 100 ᱥᱟᱞ, 100 ᱥᱟᱞ ᱱᱚᱝᱠᱟ ᱱᱚᱝᱠᱟ ᱛᱮ ᱟᱵᱚᱣᱟᱜ ᱢᱤᱫᱴᱟᱝ ᱯᱤᱲᱦᱤ ᱛᱟᱭᱚᱢ ᱯᱤᱲᱦᱤ ᱛᱮᱦᱮᱧ ᱟᱵᱚᱣᱟᱜ ᱟᱹᱫᱤᱵᱟᱹᱥᱤ ᱠᱚᱣᱟᱜ ᱢᱤᱫᱴᱟᱝ ᱨᱤᱵᱷᱚᱞᱩᱥᱚᱱ, ᱵᱟᱝᱢᱟ ᱟᱵᱚᱣᱟᱜ ᱢᱤᱫᱴᱟᱝ ᱟᱱᱫᱳᱞᱚᱱ ᱨᱮᱱᱟᱜ ᱨᱩᱯ ᱨᱮᱠᱷᱟ ᱧᱮᱞ ᱧᱟᱢᱚᱜ ᱠᱟᱱᱟ᱾ ᱟᱨ ᱚᱱᱟ ᱨᱮᱱᱟᱜ ᱟᱦᱞᱟ ᱛᱮᱦᱮᱧ ᱱᱤᱛ ᱩᱱᱠᱩ ᱠᱚᱨᱮᱱᱟᱜ ᱚᱵᱛᱟᱨ ᱜᱮ ᱛᱮᱦᱮᱧ ᱟᱵᱚ ᱛᱟᱞᱟᱨᱮ ᱢᱮᱱᱟᱜᱼᱟ᱾ ᱟᱨ ᱤᱧᱟᱹᱜ ᱯᱩᱨᱟᱹ ᱯᱟᱹᱛᱭᱟᱹᱣ ᱢᱮᱱᱟᱜᱼᱟ ᱡᱮ ᱟᱵᱚ ᱟᱹᱫᱤᱵᱟᱹᱥᱤ ᱥᱮᱸᱜᱮᱞ ᱚᱵᱷᱤᱡᱟᱱ ᱜᱮ ᱟᱹᱫᱤᱵᱟᱹᱥᱤ ᱛᱮᱦᱮᱧ ᱮ ᱵᱟᱧᱪᱟᱣ ᱵᱚᱱᱟ᱾ ᱟᱨ ᱟᱵᱚ ᱜᱟᱯᱟᱠᱟᱱ ᱫᱤᱱ ᱨᱮᱦᱚᱸ ᱵᱚᱱ ᱵᱟᱧᱪᱟᱣ ᱫᱟᱲᱮᱭᱟᱜ ᱜᱮᱭᱟ᱾ ᱛᱮᱦᱮᱧ ᱜᱚᱴᱟ ᱨᱮ ᱟᱵᱚᱣᱟᱜ ᱦᱟᱥᱟ ᱠᱚ ᱨᱮᱡᱮᱫ ᱠᱚᱣᱟ᱾ ᱪᱟᱱᱰᱤᱞ ᱰᱮᱢ ᱧᱩᱛᱩᱢ ᱛᱮ ᱚᱸᱰᱮ ᱢᱟᱱᱮ ᱛᱤᱥ ᱥᱮᱫᱟᱭ ᱠᱷᱚᱱ ᱢᱟᱱᱮ ᱚᱸᱰᱮ ᱢᱤᱫᱴᱟᱝ ᱰᱮᱢ ᱠᱚ ᱵᱮᱱᱟᱣᱮᱫᱼᱟ, ᱚᱱᱟ ᱠᱚ ᱟᱹᱰᱤ ᱫᱤᱱ ᱠᱷᱚᱱ ᱤᱧ +2 ᱚᱞᱚᱜ ᱤᱧ ᱩᱭᱦᱟᱹᱨᱟ, ᱩᱱ ᱠᱷᱚᱱ ᱵᱚᱦᱚᱲᱫᱟ ᱰᱤᱮᱞ ᱠᱚᱞᱮᱡᱽ ᱠᱷᱚᱱ ᱜᱟᱹᱰᱤ ᱨᱤᱡᱟᱨᱵᱷ ᱠᱟᱛᱮ ᱱᱚᱰᱮ ᱪᱟᱭᱵᱟᱥᱟ ᱥᱮᱱ ᱠᱟᱛᱮ ᱟᱵᱚ ᱟᱹᱫᱤᱵᱟᱹᱥᱤ ᱥᱮᱸᱜᱮᱞ ᱚᱵᱷᱤᱡᱟᱱ ᱵᱤᱨᱳᱫᱷ ᱵᱚᱱ ᱮᱦᱚᱵ ᱟᱠᱟᱫᱼᱟ᱾ ᱚᱱᱟ ᱥᱟᱶᱛᱮ ᱛᱮᱦᱮᱧ ᱚᱸᱰᱮ ᱟᱵᱚᱨᱮᱱ ᱟᱹᱫᱤᱵᱟᱹᱥᱤ ᱪᱮᱛᱟᱱ ᱨᱮ ᱫᱤᱠᱩ ᱥᱟᱦᱮᱵ ᱠᱚᱣᱟᱜ ᱡᱟᱦᱟᱸ ᱚᱛᱛᱟᱪᱟᱨ ᱠᱮᱜᱼᱟ ᱠᱚ, ᱢᱤᱫᱴᱤᱡ ᱜᱚᱨᱵᱷᱚᱵᱚᱛᱤ ᱦᱟᱢᱟᱞ ᱦᱚᱲᱢᱚ ᱛᱤᱨᱞᱟᱹᱭ ᱛᱟᱦᱮᱸ ᱠᱟᱱᱟ, ᱚᱱᱟ ᱥᱟᱶᱛᱮ ᱟᱡ ᱵᱟᱠᱷᱨᱟ ᱩᱱᱠᱤᱱ ᱢᱤᱫᱴᱤᱡ ᱯᱩᱡᱟ ᱪᱟᱸᱫᱟ ᱵᱟᱹᱠᱤᱱ ᱮᱢ ᱞᱟᱜᱼᱟ᱾ ᱚᱱᱟ ᱠᱷᱟᱹᱛᱤᱨ ᱛᱮᱦᱮᱧ ᱟᱵᱚ ᱢᱤᱫᱴᱟᱝ ᱵᱷᱟᱨᱚᱛ ᱫᱤᱥᱚᱢ ᱢᱤᱫᱴᱟᱝ ᱫᱷᱚᱨᱢᱚ ᱱᱤᱨᱚᱯᱮᱠᱠᱷᱚ ᱨᱟᱥᱴᱨᱚ ᱠᱟᱱᱟ᱾ ᱛᱮᱦᱮᱧ ᱥᱚᱨᱠᱟᱨ ᱦᱚᱸ ᱱᱚᱣᱟ ᱢᱟᱱᱮ ᱱᱤᱛᱤ ᱱᱤᱭᱚᱢ ᱨᱮ ᱚᱞ ᱛᱚᱞ ᱟᱠᱟᱨ ᱛᱮ ᱢᱮᱱᱟᱜᱼᱟ ᱡᱮ ᱢᱤᱫ ᱦᱚᱲ ᱡᱳᱨ ᱡᱚᱵᱚᱨ ᱵᱚᱸᱜᱟ ᱧᱩᱛᱩᱢ ᱛᱮ ᱥᱩᱯᱨᱤᱢ ᱠᱳᱨᱴ ᱦᱚᱸᱭ ᱚᱰᱟᱨ ᱟᱠᱟᱫᱼᱟ ᱡᱮ ᱯᱩᱡᱟ ᱪᱟᱸᱫᱟ ᱧᱩᱛᱩᱢ ᱛᱮ ᱚᱠᱚᱭ ᱦᱚᱸ ᱵᱟᱭ ᱯᱷᱳᱨᱥ ᱠᱟᱛᱮ ᱯᱩᱭᱥᱟᱹ ᱵᱟᱢ ᱠᱚᱭ ᱫᱟᱲᱮᱭᱟᱭᱟ᱾ ᱮᱱ ᱠᱟᱛᱮ ᱦᱚᱸ ᱛᱮᱦᱮᱧ ᱢᱤᱫᱴᱤᱡ ᱥᱩᱯᱨᱤᱢ ᱠᱳᱨᱴᱟᱜ ᱨᱟᱭ ᱱᱚᱣᱟ ᱠᱚ ᱚᱵᱚᱢᱟᱱᱚᱱᱟ ᱠᱟᱛᱮ ᱛᱮᱦᱮᱧ ᱡᱷᱟᱲᱠᱷᱚᱸᱰ ᱨᱮᱱ ᱩᱱᱠᱩ ᱢᱤᱫᱴᱟᱝ ᱯᱩᱞᱤᱥ ᱩᱱᱤ ᱫᱟᱨᱳᱜᱟ ᱚᱠᱚᱭ ᱛᱟᱦᱮᱸ ᱠᱟᱱᱟ, ᱩᱱᱤ ᱦᱚᱸ ᱡᱩᱫᱤ ᱱᱚᱣᱟ ᱠᱟᱹᱢᱤ ᱨᱮ ᱢᱤᱫᱴᱤᱡ ᱫᱤᱞ ᱮ ᱫᱟᱲᱮᱭᱟᱫᱼᱟ, ᱟᱢ ᱤᱱᱥᱟᱱ ᱢᱟ ᱥᱟᱺᱜᱤᱧ ᱠᱟᱛᱷᱟ, ᱯᱨᱚᱥᱟᱥᱚᱱ ᱦᱚᱲ ᱦᱚᱸ ᱡᱩᱫᱤ ᱱᱚᱣᱟ ᱠᱚ ᱠᱷᱟᱹᱛᱤᱨ ᱟᱵᱚ ᱮᱜᱮᱱᱥᱴ ᱨᱮ ᱟᱵᱚ ᱪᱮᱛᱟᱱ ᱨᱮ ᱛᱤ ᱠᱚ ᱨᱟᱠᱟᱵ ᱫᱟᱲᱮᱭᱟᱜ ᱠᱟᱱᱟ, ᱮᱱᱠᱷᱟᱱ ᱵᱷᱟᱹᱵᱤ ᱢᱟ ᱟᱵᱚ ᱚᱠᱟ ᱡᱟᱭᱜᱟ ᱨᱮ ᱢᱮᱱᱟᱜ ᱵᱚᱱᱟ᱾ ᱛᱮᱦᱮᱧ ᱟᱥᱮᱠᱟ ᱢᱮᱱᱟᱜᱼᱟ, ᱢᱟᱹᱡᱷᱤ ᱢᱟᱦᱟᱞ ᱢᱮᱱᱟᱜᱼᱟ, ᱟᱹᱰᱤ ᱜᱟᱱ ᱥᱚᱝᱜᱚᱴᱷᱚᱱ ᱢᱮᱱᱟᱜᱼᱟ᱾ ᱛᱮᱦᱮᱧ ᱩᱱᱠᱩᱣᱟᱜ ᱯᱞᱟᱴᱯᱷᱚᱨᱢ ᱥᱤᱸᱜᱟᱹᱲ ᱵᱮᱲᱟ ᱱᱚᱝᱠᱟ ᱨᱚᱯᱚᱲ ᱨᱮᱱᱟᱜ ᱟᱠᱷᱲᱟ ᱜᱮ ᱛᱟᱠᱚ ᱵᱟᱹᱱᱩᱜᱼᱟ᱾ ᱟᱨ ᱩᱱᱠᱩ ᱟᱵᱚ ᱟᱹᱫᱤᱵᱟᱹᱥᱤ ᱵᱟᱧᱪᱟᱣ ᱞᱟᱹᱜᱤᱫ ᱫᱤᱥᱚᱢ ᱯᱟᱲᱟ ᱨᱮᱠᱚ ᱞᱟᱹᱭᱮᱜᱼᱟ᱾ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱩᱢᱩᱞ ᱨᱮ ᱱᱚᱣᱟ ᱠᱚ ᱵᱟᱠᱷᱨᱟ ᱢᱮᱫ ᱫᱟᱜ ᱡᱚᱨᱚᱜ ᱠᱟᱱᱟ᱾ ᱢᱮᱱᱠᱷᱟᱱ ᱮᱴᱟᱜ ᱥᱚᱝᱜᱚᱴᱷᱚᱱ ᱫᱚ ᱯᱮᱯᱟᱨ ᱧᱮᱞ ᱠᱟᱛᱮ ᱠᱚ ᱫᱚᱦᱚ ᱜᱤᱰᱤ ᱠᱟᱜ ᱠᱟᱱᱟ᱾ ᱱᱚᱝᱠᱟ ᱛᱷᱚᱲᱤ ᱜᱟᱱᱚᱜᱼᱟ᱾ ᱤᱧ ᱛᱮᱦᱮᱧᱤᱧ ᱥᱟᱨᱦᱟᱣ ᱵᱚᱱᱟ ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱠᱷᱚᱱ ᱟᱵᱚᱨᱮᱱ ᱩᱱᱠᱩ ᱠᱟᱹᱢᱤᱭᱟᱹ ᱠᱚᱵᱚᱱ ᱥᱟᱨᱦᱟᱣ ᱠᱚᱣᱟ, ᱡᱟᱦᱟᱸᱭ ᱡᱮ ᱡᱟᱢᱛᱟᱲᱟ ᱨᱮ ᱢᱮᱱᱟᱜ ᱠᱚᱣᱟ᱾ ᱟᱵᱚ ᱟᱹᱫᱤᱵᱟᱹᱥᱤ ᱡᱮ ᱩᱱᱠᱤᱱ ᱪᱮᱛᱟᱱ ᱨᱮ ᱡᱟᱦᱟᱸ ᱚᱛᱛᱟᱪᱟᱨ ᱦᱩᱭ ᱟᱠᱟᱱᱟ, ᱥᱟᱶᱛᱮ ᱜᱚᱰᱰᱟ ᱡᱤᱞᱟ ᱨᱮᱱᱟᱜ ᱜᱷᱚᱴᱚᱱ, ᱥᱟᱱᱟᱢ ᱠᱚ ᱥᱟᱹᱨᱤᱜᱮ ᱟᱹᱰᱤ ᱥᱟᱨᱦᱟᱣ ᱨᱮᱱᱟᱜ ᱠᱟᱛᱷᱟ᱾ ᱟᱨ ᱱᱚᱣᱟ ᱢᱤᱫᱴᱟᱝ ᱟᱹᱰᱤ ᱢᱟᱨᱟᱝ ᱠᱟᱹᱢᱤ ᱦᱚᱨᱟ ᱠᱟᱱᱟ ᱡᱮ ᱟᱵᱚ ᱠᱚ ᱟᱜᱟᱢ ᱫᱤᱱ ᱨᱮ ᱢᱤᱫᱴᱟᱝ ᱥᱩᱠ ᱡᱤᱭᱚᱱ ᱠᱷᱟᱸᱰᱟᱣ ᱞᱟᱹᱜᱤᱫ ᱢᱤᱫᱴᱤᱡ ᱥᱣᱟᱵᱷᱤᱢᱟᱱ ᱛᱟᱞᱟᱛᱮ ᱟᱵᱚ ᱱᱟᱣᱟ ᱫᱩᱱᱤᱭᱟᱹ ᱨᱮ ᱡᱤᱣᱤᱫᱚᱜ ᱨᱮᱱᱟᱜ ᱟᱹᱰᱤ ᱢᱟᱨᱟᱝ ᱰᱟᱦᱟᱨ ᱠᱟᱱ ᱛᱟᱵᱚᱱᱟ᱾ ᱟᱨ ᱫᱮᱞᱟ ᱵᱚᱱ ᱟᱨ ᱢᱤᱫᱴᱟᱝ ᱠᱟᱛᱷᱟ ᱠᱷᱟᱴᱚ ᱛᱮᱧ ᱞᱟᱹᱭᱟ ᱡᱮ ᱟᱹᱰᱤ ᱜᱟᱱ ᱦᱚᱲ ᱛᱮᱦᱮᱧ ᱟᱵᱚ ᱠᱚ ᱢᱤᱫᱴᱟᱝ ᱟᱵᱚᱣᱟᱜ ᱢᱤᱥᱚᱱ ᱨᱟᱹᱯᱩᱫ ᱨᱮᱱᱟᱜ ᱟᱹᱰᱤ ᱢᱟᱨᱟᱝ ᱢᱤᱫᱴᱟᱝ ᱯᱞᱟᱱ ᱞᱮᱠᱟ ᱠᱚ ᱪᱟᱹᱞᱩ ᱟᱠᱟᱫᱼᱟ᱾ ᱡᱟᱦᱟᱸ ᱞᱮᱠᱟ ᱛᱮᱦᱮᱧ ᱱᱚᱣᱟ ᱦᱟᱺᱰᱤ ᱵᱚᱸᱜᱟ ᱵᱩᱨᱩ ᱠᱟᱛᱷᱟ ᱵᱚᱱᱟ ᱡᱮ ᱟᱯᱮ ᱵᱮᱨᱮᱞ ᱫᱟᱜ ᱯᱮ ᱵᱚᱸᱜᱟᱭᱮᱫᱼᱟ᱾ ᱟᱯᱮ ᱫᱚ ᱦᱟᱺᱰᱤ ᱵᱟᱯᱮ ᱵᱚᱸᱜᱟᱭᱮᱫᱼᱟ᱾ ᱱᱚᱣᱟ ᱨᱮᱱᱟᱜ ᱟᱹᱰᱤ ᱢᱟᱨᱟᱝ ᱤᱥᱩ ᱦᱚᱸ ᱨᱟᱠᱟᱵ ᱠᱟᱱ ᱜᱮᱭᱟ᱾ ᱢᱮᱱᱠᱷᱟᱱ ᱱᱚᱣᱟ ᱠᱚ ᱛᱮᱦᱮᱧ ᱦᱚᱞᱟ ᱢᱟᱦᱫᱮᱨ ᱢᱤᱫᱴᱟᱝ ᱵᱤᱨᱵᱷᱟ ᱰᱤᱡᱤᱴᱟᱞ ᱱᱤᱭᱩᱡᱽ ᱨᱮ ᱩᱱᱠᱩ ᱠᱚ ᱦᱟᱸᱰᱮ ᱥᱮᱱ ᱠᱟᱛᱮ ᱥᱟᱞᱠᱷᱟᱱ ᱢᱩᱨᱢᱩ ᱥᱟᱦᱮᱵᱽ ᱛᱮᱦᱮᱧ ᱦᱟᱺᱰᱤ ᱵᱚᱸᱜᱟ ᱠᱚ ᱥᱟᱞᱟᱜ ᱮ ᱢᱮᱥᱟᱭᱮᱱᱟ, ᱢᱟᱨᱮ ᱵᱚᱦᱚᱜ ᱠᱚ ᱥᱟᱞᱟᱜ ᱮ ᱢᱮᱥᱟᱭᱮᱱᱟ᱾ ᱢᱟᱱᱮ ᱱᱚᱜᱼᱚᱭ ᱱᱚᱝᱠᱟᱱᱟᱜ ᱛᱟᱠᱚ ᱪᱤᱱᱛᱟᱹ ᱫᱷᱟᱨᱟ᱾ ᱟᱵᱚ ᱢᱤᱫᱴᱟᱝ ᱢᱟᱨᱟᱝ ᱵᱩᱨᱩ ᱟᱫᱚᱜ ᱠᱟᱱᱟᱭ, ᱩᱱᱤᱭᱟᱜ ᱵᱟᱧᱪᱟᱣ ᱫᱤᱥᱟᱹ ᱠᱟᱛᱮ ᱵᱷᱟᱨᱚᱛ ᱨᱮᱱ ᱦᱚᱲ ᱠᱚ ᱢᱤᱫᱚᱜ ᱠᱟᱱᱟ, ᱩᱱᱠᱩ ᱞᱟᱹᱜᱤᱫ ᱫᱚ ᱦᱟᱺᱰᱤ ᱜᱮ ᱛᱟᱠᱚ ᱤᱢᱯᱚᱨᱴᱮᱱᱴ ᱠᱟᱱᱟ᱾ ᱟᱵᱚ ᱛᱮᱦᱮᱧ ᱡᱚᱛᱚ ᱦᱚᱲ ᱱᱚᱣᱟ ᱢᱟᱭᱤᱱᱰ ᱢᱟ ᱪᱮ ᱩᱭᱦᱟᱹᱨ ᱢᱟ, ᱟᱵᱚᱭᱤᱡ ᱥᱚᱨᱠᱟᱨ, ᱟᱵᱚ ᱡᱮ ᱱᱩᱠᱩ ᱵᱤᱡᱮᱯᱤ ᱜᱚᱵᱷᱢᱮᱱᱴ ᱪᱮ ᱟᱨᱮᱥᱮᱥ ᱜᱚᱵᱷᱢᱮᱱᱴ, ᱱᱩᱠᱩᱣᱟᱜ ᱢᱤᱫᱴᱟᱝ ᱟᱹᱰᱤ ᱢᱟᱨᱟᱝ ᱢᱤᱥᱚᱱ ᱠᱟᱱᱟ ᱡᱮ ᱵᱷᱟᱨᱚᱛ ᱫᱤᱥᱚᱢ ᱫᱚ ᱪᱮᱫ ᱞᱮᱠᱟᱛᱮ ᱢᱤᱫᱴᱟᱝ ᱦᱤᱱᱫᱩ ᱨᱟᱥᱴᱨᱚ ᱨᱮᱵᱚᱱ ᱯᱚᱨᱤᱱᱚᱛᱟ, ᱢᱤᱫᱴᱟᱝ ᱫᱷᱚᱨᱚᱢ ᱜᱮ ᱛᱟᱦᱮᱱᱟ᱾ ᱱᱩᱠᱩ ᱫᱚ ᱛᱮᱦᱮᱧ ᱫᱚ ᱵᱤᱡᱮᱯᱤ ᱪᱮ ᱟᱨᱮᱥᱮᱥ ᱨᱮᱱ ᱦᱚᱲ ᱫᱚ ᱟᱵᱚ ᱚᱲᱟᱜ ᱦᱮᱡ ᱠᱟᱛᱮ ᱦᱟᱺᱰᱤ ᱴᱩᱠᱩᱡ ᱫᱚ ᱵᱟᱠᱚ ᱠᱩᱢᱵᱽᱲᱩ ᱤᱫᱤᱭᱮᱫᱟ᱾ ᱱᱩᱠᱩ ᱫᱚ ᱟᱵᱚᱣᱟᱜ ᱚᱥᱛᱤᱛᱛᱚ, ᱯᱮᱦᱪᱟᱱ, ᱦᱤᱥᱥᱮᱫᱟᱨᱤ, ᱱᱚᱣᱟ ᱠᱚ ᱢᱤᱴᱟᱹᱣ ᱯᱞᱟᱱ ᱨᱮ ᱢᱮᱱᱟᱜ ᱠᱚᱣᱟ᱾ ᱟᱨ ᱱᱚᱣᱟ ᱡᱤᱱᱤᱥ ᱠᱚ ᱟᱵᱚ ᱫᱚ ᱵᱟᱝ ᱵᱟᱧᱪᱟᱣ ᱠᱟᱛᱮ ᱛᱮᱦᱮᱧ ᱦᱟᱺᱰᱤ ᱜᱮᱵᱚᱱ ᱵᱟᱧᱪᱟᱣᱮᱫᱼᱟ᱾ ᱢᱟᱱᱮ ᱛᱤᱱᱟᱹᱜ ᱫᱩᱨᱵᱷᱟᱜᱽᱭᱚ ᱨᱮᱱᱟᱜ ᱡᱤᱱᱤᱥ ᱠᱟᱱᱟ᱾ ᱛᱤᱱᱟᱹᱜ ᱜᱟᱱ ᱟᱹᱠᱤᱞᱢᱟᱱ ᱦᱚᱲ ᱠᱚ ᱢᱮᱱ ᱦᱚᱴᱚ ᱞᱟᱜᱼᱟ, ᱟᱹᱫᱤᱵᱟᱹᱥᱤ ᱡᱩᱫᱤ ᱟᱢ ᱜᱚᱡ ᱥᱟᱱᱟᱢᱟ, ᱱᱩᱠᱩ ᱞᱟᱹᱜᱤᱫ ᱫᱚ ᱠᱟᱸᱰᱟ ᱠᱟᱹᱯᱤ ᱨᱮᱱᱟᱜ ᱠᱳᱭ ᱡᱚᱨᱩᱨᱚᱛ ᱵᱟᱹᱱᱩᱜᱼᱟ᱾ ᱱᱩᱠᱩ ᱫᱚ ᱦᱟᱺᱰᱤ ᱯᱟᱹᱨᱣᱟᱹ ᱮᱢᱟ ᱠᱚᱢ, ᱟᱠᱚ ᱟᱠᱚ ᱛᱮᱜᱮ ᱠᱚ ᱢᱩᱪᱟᱹᱫᱚᱜᱼᱟ᱾ ᱟᱨ ᱱᱚᱣᱟ ᱫᱚ ᱥᱟᱹᱨᱤ ᱠᱟᱛᱷᱟ ᱠᱟᱱ ᱜᱮᱭᱟ᱾ ᱢᱤᱫ ᱦᱚᱲ ᱟᱵᱚ ᱡᱟᱦᱟᱸ ᱛᱤᱱᱟᱹᱜ ᱟᱹᱛᱩ ᱴᱚᱞᱟ ᱢᱮᱱᱟᱜᱼᱟ, ᱚᱸᱰᱮ ᱡᱩᱫᱤ ᱟᱵᱚ ᱵᱚᱱ ᱥᱚᱨᱵᱷᱮᱭᱟ, ᱵᱮᱥ, ᱚᱠᱟ ᱯᱷᱮᱢᱤᱞᱤ ᱛᱤᱥ ᱦᱚᱸ ᱵᱟᱠᱚ ᱱᱮᱭᱟᱢᱟ ᱟᱨ ᱚᱠᱟ ᱯᱷᱮᱢᱤᱞᱤ ᱨᱮ ᱡᱟᱹᱥᱛᱤ ᱠᱚ ᱱᱮᱭᱟᱢᱟ᱾ ᱡᱮ ᱡᱟᱦᱟᱨ ᱟᱹᱛᱩ ᱨᱮ ᱡᱩᱫᱤ ᱵᱚᱱ ᱥᱚᱨᱵᱷᱮᱭᱟ, ᱡᱟᱦᱟᱸ ᱯᱷᱮᱢᱤᱞᱤ ᱨᱮ ᱛᱤᱥ ᱦᱚᱸ ᱱᱮᱭᱟᱢ ᱵᱟᱵᱚᱱ ᱧᱟᱢᱟ, ᱡᱟᱦᱟᱸ ᱨᱮ ᱢᱟᱹᱡᱷᱤ ᱪᱷᱟᱴᱠᱟ ᱨᱮ ᱵᱤᱪᱟᱹᱨ ᱟᱪᱟᱨ ᱵᱟᱭ ᱦᱩᱭᱩᱜᱼᱟ, ᱚᱱᱟ ᱯᱷᱮᱢᱤᱞᱤ ᱨᱮᱫᱚ ᱱᱤᱦᱟᱹᱛᱤ ᱚᱞᱚᱜ ᱯᱟᱲᱦᱟᱣ ᱦᱚᱲ ᱠᱚ ᱛᱟᱦᱮᱱᱟ, ᱟᱨ ᱵᱟᱠᱷᱟᱱ ᱦᱟᱺᱰᱤ ᱯᱟᱹᱨᱣᱟᱹ ᱠᱷᱚᱱ ᱥᱟᱺᱜᱤᱧ ᱨᱮᱠᱚ ᱛᱟᱦᱮᱱᱟ᱾ ᱟᱨ ᱡᱟᱦᱟᱸ ᱯᱷᱮᱢᱤᱞᱤ ᱨᱮ ᱦᱟᱺᱰᱤ ᱯᱟᱹᱨᱣᱟᱹ ᱵᱚᱞᱚ ᱠᱚᱜᱼᱟ, ᱚᱱᱟ ᱯᱷᱮᱢᱤᱞᱤ ᱨᱮᱫᱚ ᱚᱞᱚᱜ ᱯᱟᱲᱦᱟᱣ ᱢᱟ ᱥᱟᱺᱜᱤᱧ ᱠᱟᱛᱷᱟ ᱠᱟᱱ ᱜᱮᱭᱟ, ᱢᱮᱱᱠᱷᱟᱱ ᱟᱠᱚᱣᱟᱜ ᱯᱷᱮᱢᱤᱞᱤ ᱥᱩᱠ ᱛᱮᱦᱚᱸ ᱵᱟᱠᱚ ᱫᱚᱦᱚ ᱫᱟᱲᱮᱭᱟᱜᱼᱟ᱾ ᱚᱠᱚᱭ ᱟᱡ ᱵᱟᱹᱦᱩᱭ ᱫᱟᱞᱮᱭᱟ, ᱚᱠᱚᱭ ᱜᱤᱫᱽᱨᱟᱹᱭ ᱫᱟᱞᱮᱭᱟ, ᱟᱠᱚᱣᱟᱜ ᱠᱟᱛᱷᱟ ᱠᱷᱩᱫ ᱱᱤᱡᱮ ᱵᱟᱠᱚ ᱥᱟᱢᱴᱟᱣ ᱫᱟᱲᱮᱭᱟᱜᱼᱟ᱾ ᱟᱨ ᱩᱱᱠᱩ ᱥᱚᱢᱟᱡᱽ ᱨᱮᱱᱟᱜ ᱠᱟᱛᱷᱟ ᱪᱮᱫ ᱠᱚ ᱥᱟᱢᱴᱟᱣᱟ? ᱛᱮᱦᱮᱧ ᱡᱩᱫᱤ ᱦᱟᱺᱰᱤ ᱯᱟᱹᱨᱣᱟᱹ ᱫᱟᱨᱟᱭ ᱛᱮ ᱢᱤᱫᱴᱟᱝ ᱯᱚᱨᱤᱵᱟᱨᱮ ᱢᱩᱪᱟᱹᱫᱚᱜ ᱠᱟᱱᱟ, ᱱᱩᱭ ᱦᱟᱺᱰᱤ ᱯᱟᱹᱨᱣᱟᱹ ᱜᱟᱯᱟ ᱥᱚᱢᱟᱡᱽ ᱮ ᱵᱟᱧᱪᱟᱣᱟ ᱢᱮᱱᱛᱮ ᱪᱮᱫ ᱜᱮᱨᱮᱱᱴᱤ ᱢᱮᱱᱟᱜᱼᱟ? ᱱᱚᱣᱟ ᱟᱹᱰᱤ ᱢᱟᱨᱟᱝ ᱯᱚᱭᱮᱱᱴ᱾ ᱛᱚ ᱚᱱᱟ ᱠᱷᱟᱹᱛᱤᱨ ᱦᱟᱺᱰᱤ ᱯᱟᱹᱨᱣᱟᱹ ᱡᱩᱫᱤ ᱛᱮᱦᱮᱧ ᱯᱚᱨᱤᱵᱟᱨᱮ ᱜᱚᱡᱮᱜᱼᱟ, ᱤᱱᱟᱹ ᱠᱷᱟᱱ ᱜᱟᱯᱟ ᱥᱚᱢᱟᱡᱽ ᱱᱤᱦᱟᱹᱛᱤ ᱜᱚᱡᱟ᱾ ᱪᱮᱫᱟᱜ ᱥᱮ ᱥᱚᱢᱟᱡᱽ ᱫᱚ ᱯᱚᱨᱤᱵᱟᱨ ᱠᱷᱚᱱ ᱜᱮ ᱥᱚᱢᱟᱡᱽ ᱵᱮᱱᱟᱜ ᱠᱟᱱᱟ᱾ ᱚᱱᱟ ᱠᱷᱟᱹᱛᱤᱨ ᱥᱚᱢᱟᱡᱽ ᱵᱟᱧᱪᱟᱣ ᱞᱟᱹᱜᱤᱫ ᱞᱟᱦᱟᱛᱮ ᱯᱚᱨᱤᱵᱟᱨ ᱵᱟᱧᱪᱟᱣ ᱦᱩᱭ ᱟᱵᱚᱱᱟ᱾ ᱯᱚᱨᱤᱵᱟᱨ ᱵᱟᱧᱪᱟᱣ ᱞᱟᱹᱜᱤᱫ ᱞᱟᱦᱟᱛᱮ ᱟᱵᱚ ᱦᱟᱺᱰᱤ ᱯᱟᱹᱨᱣᱟᱹ ᱯᱚᱨᱤᱵᱟᱨ ᱠᱷᱚᱱ ᱥᱟᱦᱟ ᱦᱩᱭ ᱟᱵᱚᱱᱟ, ᱥᱚᱢᱟᱡᱽ ᱠᱷᱚᱱ ᱥᱟᱦᱟ ᱦᱩᱭ ᱟᱵᱚᱱᱟ᱾ ᱟᱨ ᱵᱟᱠᱷᱟᱱ ᱟᱵᱚ ᱫᱚ ᱵᱟᱵᱚᱱ ᱩᱱᱱᱚᱛᱤ ᱫᱟᱲᱮᱭᱟᱜᱼᱟ᱾ ᱟᱫᱚ ᱱᱚᱣᱟ ᱠᱚ ᱢᱮᱱ ᱠᱟᱛᱮ ᱜᱟᱞᱢᱟᱨᱟᱣ ᱢᱟ ᱵᱟᱭ ᱪᱟᱵᱟᱜᱼᱟ, ᱟᱨ ᱠᱟᱛᱷᱟ ᱴᱚᱯᱤᱠ ᱫᱚ ᱰᱷᱮᱨ ᱤᱫᱤᱜ ᱜᱮᱭᱟ, ᱟᱨᱦᱚᱸ ᱟᱹᱰᱤ ᱟᱭᱢᱟ ᱜᱚᱢᱠᱮ ᱠᱚ ᱢᱮᱱᱟᱜ ᱠᱚᱣᱟ ᱛᱟᱵᱚᱱ, ᱩᱱᱠᱩ ᱠᱚᱴᱷᱮᱱ ᱠᱷᱚᱱ ᱦᱚᱸ ᱜᱚᱱᱚᱝ ᱟᱨ ᱫᱟᱢ ᱟᱨ ᱜᱟᱵᱮᱭᱟᱱᱟᱜ ᱵᱚᱱ ᱟᱸᱡᱚᱢᱟ᱾ ᱟᱨ ᱱᱚᱝᱠᱟ ᱜᱮ ᱟᱵᱚ ᱛᱟᱞᱟᱨᱮ ᱢᱤᱫᱴᱟᱝ ᱢᱤᱥᱚᱱ ᱱᱚᱣᱟ ᱛᱚᱸᱜᱮ ᱵᱚᱱ ᱫᱚᱦᱚ ᱠᱟᱜᱼᱟ, ᱱᱤᱦᱟᱹᱛ ᱜᱮ ᱥᱟᱹᱨᱤᱜᱮ ᱥᱩᱨ ᱫᱤᱱ ᱨᱮ ᱟᱵᱚᱣᱟᱜ ᱪᱷᱩᱴᱟᱹᱣ ᱟᱨ ᱜᱚᱢᱠᱮ ᱛᱤᱠᱤᱱᱟᱜ ᱫᱤᱥᱟᱹ ᱩᱫᱩᱜ ᱛᱟᱞᱟᱛᱮ ᱱᱤᱦᱟᱹᱛ ᱟᱵᱚ ᱢᱤᱫᱴᱟᱝ ᱱᱟᱣᱟ ᱯᱷᱩᱨᱜᱟᱹᱞ ᱟᱵᱚ ᱵᱚᱱ ᱧᱟᱢᱟ᱾ ᱱᱚᱣᱟ ᱟᱵᱚ ᱥᱟᱱᱟᱢ ᱦᱚᱲ ᱠᱚᱣᱟᱜ ᱟᱸᱥ ᱟᱨ ᱯᱟᱹᱛᱭᱟᱹᱣ᱾ ᱫᱮᱞᱟ ᱱᱚᱣᱟ ᱥᱟᱵ